ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱟᱹᱰᱤ ᱦᱟᱦᱟᱲᱟ ᱪᱤᱛᱟᱹᱨ ᱥᱟᱵ ᱨᱟᱠᱟᱵ ᱠᱟᱱᱟ᱾ ᱱᱤᱛ ᱡᱟᱦᱟᱸ ᱵᱚᱱ ᱧᱮᱞ ᱮᱫᱟ, ᱨᱟᱢᱜᱚᱲ ᱨᱮᱱ ᱡᱟᱦᱟᱸ ᱪᱷᱟᱛᱨᱚ ᱪᱷᱟᱛᱨᱤ ᱠᱚ ᱢᱮᱱᱟᱜ ᱠᱚ ᱛᱟᱵᱚᱱᱟ, ᱱᱩᱠᱩ ᱥᱟᱱᱛᱟᱞᱤ ᱛᱮ ᱰᱤᱮᱞᱮᱰ ᱠᱚ ᱠᱚᱨᱟᱣ ᱛᱟᱦᱮᱸ ᱠᱚ᱾ ᱟᱨ ᱱᱤᱭᱟᱹ ᱫᱚ ᱫᱚᱥᱟᱨ ᱥᱮᱨᱢᱟ ᱛᱟᱦᱮᱸ ᱞᱮᱱ ᱛᱟᱠᱚ, ᱯᱷᱟᱭᱱᱟᱞ ᱤᱭᱟᱨ᱾ ᱟᱨ ᱱᱚᱰᱮ ᱦᱚᱞ ᱨᱮ ᱪᱟᱞᱟᱣ ᱠᱟᱛᱮ ᱡᱚᱠᱷᱚᱱ ᱠᱚ ᱯᱚᱨᱤᱠᱠᱷᱟ ᱠᱚ ᱫᱩᱲᱩᱵ ᱠᱟᱱᱟ, ᱧᱮᱞ ᱟᱠᱚ ᱥᱟᱱᱛᱟᱞᱤ ᱪᱤᱠᱤ ᱛᱮ ᱵᱟᱝ ᱦᱮᱡ ᱠᱟᱛᱮ, ᱚᱞ ᱪᱤᱠᱤ ᱛᱮ ᱵᱟᱝ ᱦᱮᱡ ᱠᱟᱛᱮ ᱵᱟᱝᱞᱟ ᱵᱷᱟᱥᱟ ᱛᱮ ᱯᱨᱚᱥᱱᱚ ᱯᱚᱛᱨᱚ᱾ ᱟᱹᱰᱤ ᱦᱟᱦᱟᱲᱟ ᱪᱤᱛᱟᱹᱨ᱾ ᱱᱤᱭᱟᱹ ᱵᱟᱠᱷᱨᱟ ᱛᱮᱜᱮ ᱡᱟᱦᱟᱸ ᱫᱚ ᱡᱷᱟᱲᱜᱨᱟᱢ ᱡᱮᱞᱟ ᱨᱮᱱᱟᱜ ᱯᱟᱸᱪᱢᱟᱛᱟ ᱢᱳᱲ ᱨᱮ ᱱᱤᱭᱟᱹ ᱫᱚ ᱨᱟᱥᱛᱟ ᱠᱚ ᱡᱟᱸᱜᱮ ᱠᱟᱜᱼᱟ ᱠᱚ᱾ ᱟᱹᱰᱤ ᱢᱤᱫ ᱢᱟᱨᱟᱝ ᱠᱷᱚᱵᱚᱨ ᱥᱟᱢᱟᱝ ᱨᱮ ᱦᱤᱡᱩᱜ ᱠᱟᱱᱟ᱾ ᱱᱤᱭᱟᱹ ᱫᱚ ᱟᱹᱫᱤᱵᱟᱹᱥᱤ ᱠᱚ ᱥᱮ ᱥᱩᱢᱩᱝ ᱥᱟᱱᱛᱟᱲ ᱠᱚ ᱱᱚᱝᱠᱟ ᱯᱨᱚᱛᱤᱴᱤ ᱡᱟᱭᱜᱟ ᱨᱮ ᱥᱮ ᱯᱨᱚᱛᱤᱴᱤ ᱢᱩᱦᱩᱨᱛᱮ ᱜᱮ ᱱᱚᱝᱠᱟᱱ ᱚᱵᱚᱥᱛᱷᱟ ᱨᱮᱠᱚ ᱧᱩᱨᱩᱜ ᱠᱟᱱᱟ᱾ ᱱᱤᱭᱟᱹ ᱫᱚ ᱟᱹᱰᱤ ᱦᱟᱦᱟᱲᱟ ᱟᱨ ᱫᱩᱠ ᱨᱮᱱᱟᱜ ᱠᱷᱚᱵᱚᱨ ᱥᱟᱢᱟᱝ ᱨᱮ ᱨᱟᱠᱟᱵ ᱦᱤᱡᱩᱜ ᱠᱟᱱᱟ᱾ ᱟᱨ ᱱᱚᱰᱮ ᱡᱟᱦᱟᱸᱭ ᱯᱟᱹᱴᱷᱩᱣᱟᱹ ᱜᱟᱶᱛᱟ ᱨᱮᱱ ᱠᱟᱹᱢᱤᱭᱟᱹ ᱠᱚ ᱢᱮᱱᱟᱜ ᱠᱚᱣᱟ, ᱱᱩᱠᱩ ᱜᱚᱲᱚ ᱜᱚᱯᱚᱲ ᱛᱮ ᱪᱷᱟᱛᱨᱚ ᱪᱷᱟᱛᱨᱤ ᱠᱚᱣᱟᱜ ᱡᱟᱦᱟᱸ ᱫᱟᱹᱵᱤ, ᱚᱱᱟ ᱠᱟᱛᱷᱟ ᱠᱚ ᱞᱟᱹᱭ ᱥᱚᱫᱚᱨ ᱮᱫᱟ᱾ ᱚᱱᱟ ᱵᱚᱱ ᱟᱸᱡᱚᱢᱟ ᱪᱮᱫ ᱠᱚ ᱢᱮᱱᱫᱟ᱾ ᱱᱤᱛ ᱫᱚᱵᱚᱱ ᱟᱸᱡᱚᱢᱟ ᱠᱷᱟᱡ ᱡᱷᱟᱲᱜᱨᱟᱢ ᱠᱷᱚᱡ᱾ ᱟᱨ ᱥᱟᱝᱵᱟᱫᱤᱠ ᱠᱚ, ᱚᱱᱟ ᱥᱟᱶᱛᱮ ᱯᱨᱮᱥ ᱵᱚᱭᱦᱟ ᱠᱚ, ᱫᱤᱥᱚᱢ ᱦᱚᱲ ᱠᱚ, ᱟᱯᱮ ᱠᱚ ᱥᱟᱢᱟᱝ ᱨᱮ ᱛᱮᱦᱮᱧ ᱢᱤᱫᱴᱟᱝ ᱩᱪᱷᱟᱹᱱ ᱦᱩᱭᱩᱜ ᱠᱟᱱᱟ᱾ ᱛᱮᱦᱮᱧ ᱰᱤᱮᱞᱮᱰ ᱥᱟᱱᱛᱟᱲᱤ ᱢᱤᱰᱤᱭᱟᱢ ᱥᱴᱩᱰᱮᱱᱴᱥ ᱠᱚ ᱡᱟᱦᱟᱸᱭ ᱨᱟᱢᱜᱚᱲ ᱥᱠᱩᱞ, ᱨᱟᱢᱜᱚᱲ ᱨᱮᱠᱚ ᱯᱟᱲᱦᱟᱜ ᱠᱟᱱ, ᱴᱨᱮᱱᱤᱝ ᱥᱮᱱᱴᱟᱨ ᱨᱮᱠᱚ ᱯᱟᱲᱦᱟᱜ ᱠᱟᱱ ᱛᱟᱦᱮᱱᱟ, ᱩᱱᱠᱩᱣᱟᱜ ᱛᱮᱦᱮᱧ ᱫᱚᱥᱟᱨ ᱥᱮᱨᱢᱟ ᱨᱮᱱᱟᱜ ᱯᱷᱟᱭᱱᱟᱞ ᱤᱭᱟᱨ ᱨᱮᱱᱟᱜ ᱢᱤᱫᱴᱟᱝ ᱮᱠᱡᱟᱢ ᱛᱟᱦᱮᱸ ᱠᱟᱱ ᱛᱟᱠᱚᱣᱟ᱾ ᱛᱮᱦᱮᱧ ᱜᱮ ᱯᱳᱭᱞᱳ ᱮᱛᱚᱦᱚᱵ ᱛᱟᱦᱮᱸ ᱠᱟᱱ ᱛᱟᱠᱚᱣᱟ᱾ ᱚᱱᱟ ᱮᱛᱚᱦᱚᱵ ᱯᱚᱨᱤᱠᱠᱷᱟ ᱨᱮ ᱵᱟᱝᱞᱟ ᱢᱟᱫᱽᱫᱷᱚᱢ ᱛᱮ ᱩᱱᱠᱩᱣᱟᱜ ᱠᱚᱥᱪᱮᱱ ᱦᱮᱡ ᱞᱮᱱ ᱛᱟᱦᱮᱱᱟ᱾ ᱢᱮᱱᱠᱷᱟᱱ ᱱᱩᱠᱩ ᱫᱚ 2 ᱵᱚᱪᱷᱚᱨ ᱫᱷᱚᱨᱮ ᱥᱟᱱᱛᱟᱞᱤ ᱢᱤᱰᱤᱭᱟᱢ ᱛᱮ ᱟᱨ ᱚᱞᱪᱤᱠᱤ ᱥᱠᱨᱤᱯᱴ ᱛᱮᱠᱚ ᱯᱟᱲᱦᱟᱣ ᱞᱮᱱ ᱛᱟᱦᱮᱱᱟ᱾ ᱚᱱᱟ ᱠᱟᱨᱚᱱ ᱛᱮ ᱱᱩᱠᱩ ᱵᱟᱝᱞᱟ ᱢᱤᱰᱤᱭᱟᱢ ᱛᱮ, ᱚᱨᱛᱷᱟᱛ ᱵᱟᱝᱞᱟ ᱢᱟᱫᱽᱫᱷᱚᱢ ᱛᱮ ᱡᱮᱦᱮᱛᱩ ᱯᱚᱨᱤᱠᱠᱷᱟ ᱨᱮᱱᱟᱜ ᱠᱚᱥᱪᱮᱱ ᱦᱮᱡ ᱞᱮᱱᱟ, ᱚᱱᱟ ᱠᱷᱟᱹᱛᱤᱨ ᱚᱱᱟ ᱯᱚᱨᱤᱠᱠᱷᱟ ᱫᱚ ᱵᱟᱝ ᱠᱚ ᱮᱢ ᱫᱟᱲᱮ ᱠᱟᱣᱫᱟ᱾ ᱱᱩᱠᱩ ᱥᱚᱸᱜᱮ ᱥᱚᱸᱜᱮ ᱜᱮ ᱚᱱᱟ ᱦᱚᱞ ᱠᱷᱚᱱᱟᱜ, ᱮᱠᱡᱟᱢ ᱦᱚᱞ ᱠᱷᱚᱱᱟᱜ ᱩᱰᱩᱠ ᱨᱮᱱᱟᱜ ᱠᱚ ᱪᱮᱥᱴᱟ ᱞᱮᱫᱟ, ᱢᱮᱱᱠᱷᱟᱱ ᱚᱸᱰᱮ ᱡᱟᱦᱟᱸᱭ ᱮᱠᱡᱟᱢᱤᱱᱮᱥᱚᱱ ᱡᱟᱦᱟᱸᱭ ᱠᱚᱠᱚ ᱠᱚᱱᱴᱨᱳᱞ ᱮᱫ ᱛᱟᱦᱮᱸᱫ, ᱩᱱᱠᱩ ᱵᱟᱝ ᱠᱚ ᱩᱰᱩᱝ ᱦᱚᱪᱚᱣᱟᱫ ᱠᱚ ᱛᱟᱦᱮᱱᱟ᱾ ᱢᱮᱱᱠᱷᱟᱱ ᱯᱚᱨᱚᱵᱚᱨᱛᱤ ᱠᱟᱞ ᱨᱮ ᱩᱱᱠᱩ ᱠᱚ ᱩᱰᱩᱝ ᱦᱮᱡ ᱮᱱᱟ, ᱠᱚᱥᱪᱮᱱ ᱠᱚ, ᱚᱱᱟ ᱮᱱᱥᱟᱨ ᱥᱤᱴ ᱡᱟᱦᱟᱸ ᱛᱟᱦᱮᱸ ᱠᱟᱱᱟ, ᱚᱱᱟ ᱠᱚ ᱯᱷᱟᱸᱠᱟ ᱜᱮ ᱫᱚᱦᱚ ᱦᱚᱴᱚ ᱠᱟᱛᱮ᱾ ᱟᱫᱚ ᱚᱱᱟ ᱠᱟᱨᱚᱱ ᱛᱮ ᱱᱩᱠᱩ ᱡᱮᱦᱮᱛᱩ ᱯᱚᱨᱤᱠᱠᱷᱟ ᱠᱚ ᱵᱟᱝ ᱠᱚ ᱮᱢ ᱫᱟᱲᱮ ᱠᱟᱣᱫᱟ, ᱥᱚᱨᱠᱟᱨᱟᱜ ᱜᱟᱹᱯᱷᱤᱞᱚᱛᱤ ᱛᱮ, ᱰᱤᱯᱤᱮᱥᱥᱤ ᱪᱮᱭᱟᱨᱢᱮᱱᱟᱜ ᱜᱟᱹᱯᱷᱤᱞᱚᱛᱤ ᱛᱮ, ᱰᱤᱟᱭ ᱠᱚᱣᱟᱜ, ᱱᱩᱠᱩ ᱡᱟᱦᱟᱸ ᱟᱫᱷᱤᱠᱟᱨᱤᱠ ᱠᱚ ᱢᱮᱱᱟᱜ ᱠᱚᱣᱟ, ᱱᱩᱠᱩ ᱠᱚᱣᱟᱜ ᱜᱟᱹᱯᱷᱤᱞᱚᱛᱤ ᱛᱮ, ᱚᱱᱟ ᱠᱷᱟᱹᱛᱤᱨ ᱛᱮ ᱛᱮᱦᱮᱧ ᱱᱚᱰᱮ ᱯᱚᱥᱪᱤᱢ ᱵᱟᱝᱞᱟ ᱨᱮᱱᱟᱜ ᱡᱷᱟᱲᱜᱨᱟᱢ ᱡᱮᱞᱟ ᱨᱮᱱᱟᱜ ᱯᱟᱸᱪ ᱢᱟᱛᱷᱟ ᱨᱮ, ᱚᱨᱛᱷᱟᱛ ᱡᱷᱟᱲᱜᱨᱟᱢ ᱡᱮᱞᱟ ᱨᱮᱱᱟᱜ ᱡᱟᱦᱟᱸ ᱢᱮᱱ ᱪᱚᱠ ᱠᱟᱱᱟ, ᱱᱚᱣᱟ ᱪᱚᱠ ᱨᱮ ᱱᱩᱠᱩ ᱥᱴᱩᱰᱮᱱᱴᱥ ᱠᱚ, ᱠᱚᱲᱟ ᱠᱩᱲᱤ ᱜᱤᱫᱽᱨᱟᱹ ᱠᱚ ᱛᱮᱦᱮᱧ ᱰᱟᱦᱟᱨ ᱠᱚ ᱜᱷᱮᱨᱟᱣ ᱞᱮᱫᱟ ᱟᱠᱚᱣᱟᱜ ᱟᱹᱭᱫᱟᱹᱨ ᱞᱟᱹᱜᱤᱫ, ᱥᱟᱱᱛᱟᱞᱤ ᱢᱤᱰᱤᱭᱟᱢ ᱨᱩᱠᱷᱤᱭᱟᱹ ᱞᱟᱹᱜᱤᱫ, ᱥᱟᱱᱛᱟᱞᱤ ᱯᱟᱹᱨᱥᱤ ᱛᱮ ᱯᱟᱲᱦᱟᱜ ᱞᱟᱹᱜᱤᱫ, ᱥᱟᱱᱛᱟᱞᱤ ᱥᱠᱨᱤᱯᱴ ᱛᱮ ᱚᱞᱚᱜ ᱞᱟᱹᱜᱤᱫ᱾ ᱟᱫᱚ ᱚᱱᱟ ᱠᱟᱨᱚᱱ ᱛᱮ ᱛᱮᱦᱮᱧᱟᱜ ᱱᱚᱣᱟ ᱚᱵᱚᱨᱳᱫᱷ ᱫᱚ ᱛᱟᱦᱮᱸ ᱠᱟᱱᱟ᱾ ᱱᱤᱛᱚᱜ ᱛᱮᱦᱮᱧ ᱟᱞᱮ ᱞᱮ ᱜᱷᱳᱥᱚᱱᱟᱭᱮᱫᱟ, ᱱᱩᱠᱩ ᱥᱴᱩᱰᱮᱱᱴ ᱯᱟᱦᱴᱟ ᱠᱷᱚᱱᱟᱜ ᱜᱷᱳᱥᱚᱱᱟ ᱦᱩᱭᱩᱜ ᱠᱟᱱᱟ, ᱛᱮᱦᱮᱧ ᱱᱚᱣᱟ ᱚᱵᱚᱨᱳᱫᱷ ᱫᱚ ᱱᱤᱛᱚᱜ ᱨᱟᱠᱟᱵ ᱮᱱᱟ᱾ ᱨᱟᱠᱟᱵ ᱮᱱᱟ ᱱᱤᱭᱟᱹ ᱠᱟᱨᱚᱱ ᱛᱮᱜᱮ, ᱠᱟᱨᱚᱱ ᱛᱮᱦᱮᱧ DPSC chairman ᱡᱟᱦᱟᱸᱭ ᱠᱟᱱᱟᱭ, ᱩᱱᱤ ᱢᱤᱫᱴᱟᱝ ᱨᱤᱴᱤᱱ ᱚᱛᱷᱚᱨᱤᱴᱤ ᱮᱢ ᱟᱠᱟᱫᱟᱭ ᱡᱮ ᱡᱟᱦᱟᱸ ᱯᱚᱨᱤᱠᱠᱷᱟ ᱛᱮᱦᱮᱧ ᱵᱟᱝ ᱦᱩᱭ ᱞᱮᱱ ᱛᱟᱠᱚ ᱫᱚ, ᱵᱟᱠᱚ ᱚᱞ ᱫᱟᱲᱮᱭᱟᱜ ᱫᱚ, ᱚᱱᱟ ᱫᱚ ᱱᱮᱠᱥᱴ ᱴᱟᱭᱤᱢ ᱟᱡ ᱜᱷᱳᱥᱚᱱᱟᱭᱟᱭ ᱠᱤᱪᱷᱩ ᱫᱤᱱ ᱢᱚᱫᱽᱫᱷᱮ ᱨᱮᱜᱮ, ᱮᱵᱚᱝ ᱥᱟᱱᱛᱟᱞᱤ ᱢᱟᱫᱽᱫᱷᱚᱢ ᱛᱮ ᱮᱵᱚᱝ ᱚᱞᱪᱤᱠᱤ ᱥᱠᱨᱤᱯᱴ ᱛᱮ᱾ ᱮᱵᱚᱝ ᱜᱟᱯᱟ ᱟᱨ ᱢᱮᱭᱟᱝ ᱡᱟᱦᱟᱸ ᱢᱮᱱᱟᱜ ᱛᱟᱠᱚᱣᱟ ᱯᱚᱨᱤᱠᱠᱷᱟ, ᱚᱱᱟ ᱯᱚᱨᱤᱠᱠᱷᱟ ᱦᱚᱸ ᱚᱞᱨᱮᱰᱤ ᱟᱠᱚ ᱡᱟᱦᱟᱸ ᱞᱮᱠᱟ ᱠᱟᱛᱮ ᱠᱚ ᱴᱨᱟᱱᱥᱞᱮᱴ ᱛᱮ ᱚᱱᱟ ᱠᱚᱥᱪᱮᱱ ᱠᱚ ᱱᱩᱠᱩ ᱥᱴᱩᱰᱮᱱᱴᱥ ᱠᱚᱠᱚ ᱮᱢᱟ ᱠᱚᱣᱟ᱾ ᱮᱵᱚᱝ ᱱᱤᱭᱟᱹ ᱠᱟᱨᱚᱱ ᱛᱮᱜᱮ ᱛᱮᱦᱮᱧ ᱡᱮᱦᱮᱛᱩ ᱜᱟᱯᱟ ᱱᱩᱠᱩ ᱢᱟᱹᱭ ᱵᱟᱹᱵᱩ ᱛᱟᱠᱚᱣᱟᱜ ᱯᱚᱨᱤᱠᱠᱷᱟ ᱢᱮᱱᱟᱜ ᱛᱟᱠᱚᱣᱟ, ᱛᱮᱦᱮᱧ ᱨᱩᱣᱟᱹᱲ ᱠᱟᱛᱮ ᱯᱟᱲᱦᱟᱜ ᱟᱠᱚ ᱟᱨ ᱜᱟᱯᱟ ᱠᱚ ᱯᱚᱨᱤᱠᱠᱷᱟ ᱠᱚ ᱮᱢᱟ, ᱢᱮᱭᱟᱝ ᱠᱚ ᱯᱚᱨᱤᱠᱠᱷᱟ ᱠᱚ ᱮᱢᱟ᱾ ᱱᱚᱣᱟ ᱠᱟᱨᱚᱱ ᱛᱮᱜᱮ ᱱᱚᱣᱟ ᱚᱵᱚᱨᱳᱫᱷ ᱫᱚ ᱟᱫᱚ ᱵᱮᱥᱤ ᱵᱟᱞᱮ ᱡᱮᱞᱮᱧ ᱮᱫᱟ, ᱱᱚᱣᱟ ᱚᱵᱚᱨᱳᱫᱷ ᱛᱮᱦᱮᱧ ᱱᱚᱰᱮ ᱜᱮᱞᱮ ᱨᱟᱠᱟᱵ ᱮᱫᱟ᱾ ᱛᱚᱵᱮ ᱱᱩᱠᱩ ᱥᱴᱩᱰᱮᱱᱴᱥ ᱯᱟᱦᱴᱟ ᱠᱷᱚᱱᱟᱜ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱷᱚᱱᱟᱜ ᱟᱨ ᱱᱚᱰᱮ ᱡᱟᱦᱟᱸᱭ ᱠᱚ ᱛᱮᱦᱮᱧ ᱠᱚ ᱥᱮᱴᱮᱨ ᱟᱠᱟᱱ ᱛᱟᱠᱚ ᱟᱹᱰᱤᱜᱟᱱ ᱜᱟᱛᱮ ᱜᱟᱶᱛᱟ ᱠᱚ, ᱥᱟᱱᱟᱢ ᱯᱟᱦᱴᱟ ᱥᱮᱫ ᱠᱷᱚᱱᱟᱜ ᱜᱮ ᱱᱤᱭᱟᱹ ᱠᱤᱱᱛᱩ ᱜᱚᱵᱷᱢᱮᱱᱴ ᱥᱮ ᱪᱮᱭᱟᱨᱢᱮᱱ ᱥᱮ DI ᱟᱞᱮ ᱞᱮ ᱦᱩᱸᱥᱤᱭᱟᱨᱤ ᱞᱮ ᱮᱢᱟᱭ ᱠᱟᱱᱟ ᱡᱮ ᱱᱚᱝᱠᱟᱱᱟᱜ ᱚᱪᱚᱞᱟᱵᱚᱥᱛᱷᱟ, ᱱᱚᱝᱠᱟᱱᱟᱜ ᱚᱱᱱᱟᱭ ᱚᱵᱤᱪᱟᱨ ᱥᱟᱱᱛᱟᱲ ᱥᱴᱩᱰᱮᱱᱴᱥ ᱠᱚ ᱠᱷᱮᱛᱨᱮ ᱨᱮ ᱟᱞᱚ ᱦᱩᱭᱩᱜ ᱢᱟ᱾ ᱱᱮᱠᱥᱴ ᱡᱩᱫᱤ ᱱᱚᱝᱠᱟᱱᱟᱜ ᱦᱩᱭᱩᱜᱼᱟ, ᱛᱟᱦᱞᱮ ᱤᱱᱟᱹ ᱦᱤᱞᱳᱜ ᱟᱱᱫᱳᱞᱚᱱ ᱫᱚ ᱱᱚᱝᱠᱟᱱ ᱟᱱᱫᱳᱞᱚᱱ ᱫᱚ ᱵᱟᱠᱚ ᱦᱩᱭᱩᱜᱼᱟ᱾ ᱠᱷᱟᱹᱞᱤ ᱥᱴᱩᱰᱮᱱᱴ ᱥᱩᱢᱩᱝ ᱫᱚ ᱚᱱᱟ ᱫᱚ ᱵᱟᱠᱚ ᱟᱱᱫᱳᱞᱚᱱᱟ᱾ ᱥᱴᱩᱰᱮᱱᱴ ᱥᱟᱶ ᱥᱟᱶᱛᱮ ᱚᱵᱷᱤᱵᱷᱟᱵᱚᱠ ᱥᱟᱶᱛᱮ ᱡᱚᱱᱚᱢᱟᱱᱚᱥ ᱡᱟᱦᱟᱸ ᱛᱤᱱᱟᱹᱜ ᱦᱚᱲ ᱠᱚ ᱛᱟᱦᱮᱱᱟ, ᱥᱟᱱᱟᱢ ᱦᱚᱲ ᱟᱛᱮ ᱠᱤᱱᱛᱩ ᱱᱚᱣᱟ ᱨᱮᱱᱟᱜ ᱫᱚ ᱵᱤᱠᱚᱞᱯᱚ ᱞᱟᱹᱲᱦᱟᱹᱭ ᱚᱱᱠᱟᱱᱟᱜ ᱥᱟᱯᱲᱟᱣᱟ᱾ ᱚᱱᱟᱛᱮ ᱱᱤᱛ ᱨᱮᱜᱮ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ ᱢᱤᱫᱴᱟᱝ ᱟᱞᱮ ᱪᱮᱛᱟᱵᱽᱱᱤ ᱥᱚᱨᱠᱟᱨ ᱥᱮ ᱱᱩᱠᱩ ᱟᱫᱷᱤᱠᱟᱨᱤᱠ ᱠᱚᱞᱮ ᱢᱮᱛᱟ ᱠᱚ ᱠᱟᱱᱟ, ᱫᱤᱛᱤᱭᱚ ᱵᱟᱨ ᱱᱚᱝᱠᱟᱱᱟᱜ ᱥᱚᱢᱚᱥᱥᱟ ᱡᱟᱛᱮ ᱠᱳᱱᱳ ᱫᱤᱱ ᱟᱞᱚ ᱦᱩᱭᱩᱜ ᱢᱟ᱾ ᱢᱟ ᱥᱟᱱᱟᱢ ᱠᱚ ᱡᱚᱦᱟᱨ᱾